ᱢᱟ ᱠᱚᱠᱟ᱾ ᱯᱟᱨᱠᱟᱞ ᱜᱟᱸᱡᱲᱮ ᱮᱲᱟᱝ᱾ ᱱᱚᱣᱟ ᱚᱸᱰᱮ ᱢᱤᱫᱴᱟᱝ ᱜᱩᱰᱤ ᱞᱮ ᱫᱟᱹᱲ ᱵᱟᱲᱟ ᱦᱚᱪᱚ ᱠᱟᱫᱮᱭᱟ ᱦᱟᱸᱜ᱾ ᱠᱩᱰᱤ ᱢᱟ ᱵᱟᱹᱱᱩᱜ ᱛᱟᱞᱮᱭᱟ, ᱚᱱᱟ ᱛᱮᱜᱮ ᱞᱮ ᱛᱤ ᱛᱮᱜᱮ ᱞᱮ ᱞᱟᱭᱮᱫᱟ᱾ ᱟᱨᱮ ᱰᱚᱡᱚᱨ ᱫᱚᱢ ᱪᱤᱠᱟᱹᱭᱟ? ᱫᱮᱱ! ᱦᱳᱭ, ᱥᱟᱨᱣᱟ ᱜᱮ ᱤᱫᱤ ᱠᱟᱱᱟ, ᱱᱩᱭ ᱜᱮ ᱞᱩᱲᱜᱟᱹᱭ ᱫᱚ ᱛᱟᱦᱮᱸ ᱞᱮᱱᱟ᱾ ᱱᱩᱭ ᱴᱷᱮᱱ ᱫᱟᱹᱲ ᱦᱚᱪᱚ ᱠᱟᱫᱮᱭᱟ᱾ ᱢᱮᱱ ᱞᱩᱢᱩᱝ ᱛᱮ ᱛᱟᱹᱠᱤᱡ ᱮ ᱥᱟᱨ᱾ ᱛᱤᱭᱟᱹᱜ ᱴᱷᱤᱠ ᱮᱱᱟ, ᱛᱤᱭᱟᱹᱜ ᱴᱷᱤᱠ ᱮᱱᱟ᱾ ᱦᱟᱹᱱᱤ ᱵᱚᱠᱟᱣ ᱠᱟᱱ ᱮ ᱛᱟᱞᱮᱭᱟ᱾ ᱞᱩᱲᱩ, ᱦᱟᱱᱛᱮ ᱱᱟᱛᱮ ᱛᱮᱱᱚᱜ ᱯᱮ, ᱞᱟᱲᱣᱟ ᱱᱚᱰᱮ ᱡᱷᱟᱜ ᱠᱟᱫᱟ᱾ ᱟᱨᱮ ᱞᱟᱣᱲᱟ᱾ ᱠᱮᱢᱮᱨᱟ᱾ ᱱᱚᱰᱮ ᱵᱚᱱ ᱜᱚᱡ ᱞᱟᱦᱟ ᱞᱮᱜᱮ᱾ ᱜᱚᱡ ᱠᱟᱛᱮ ᱞᱟᱦᱟ ᱪᱟᱞᱟᱜ ᱡᱩᱫᱤ᱾ ᱰᱚᱡᱚᱨ ᱵᱷᱟᱸᱜᱟᱣ ᱦᱩᱭᱩᱜᱼᱟ ᱥᱮ ᱪᱮᱫ? ᱠᱚᱲᱟ ᱜᱮ ᱩᱱᱟᱹᱜ ᱫᱟᱲᱮ ᱦᱮᱱᱟᱭ ᱠᱷᱟᱱ᱾ ᱟᱡ ᱱᱚᱰᱮ ᱵᱟᱹᱧ ᱚᱛᱟ ᱫᱟᱲᱮᱭᱟᱫᱟ, ᱚᱛᱟ ᱞᱮᱫᱮ ᱜᱮ ᱵᱟᱹᱧ ᱚᱛᱟ ᱫᱟᱲᱮᱭᱟᱫᱟ, ᱵᱩᱡᱷᱟᱹᱣ? ᱫᱮᱞᱟ ᱵᱚᱱ ᱪᱟᱞᱟᱜ ᱞᱟᱝ ᱤᱠᱳᱭ᱾ ᱫᱮᱞᱟ ᱵᱟᱹᱵᱩ, ᱴᱟᱭᱤᱢ ᱵᱟᱵᱚᱱ